ᱱᱚᱣᱟ ᱦᱩᱰᱤᱧ ᱢᱟᱪᱷᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱢᱟ ᱡᱤᱥᱩ ᱢᱟᱨᱟᱝ, ᱡᱚᱭ ᱢᱟᱹᱥᱤ ᱠᱤ᱾ ᱤᱥᱥᱚᱨ ᱵᱟᱵᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱪᱮᱫᱟᱜ ᱛᱮ ᱱᱤᱭᱟᱹ ᱟᱹᱛ ᱟᱨ ᱚᱠᱛᱮ ᱨᱮ ᱟᱢ ᱫᱚ ᱟᱹᱰᱤ ᱫᱟᱢᱟᱱᱟᱜ ᱱᱚᱣᱟ ᱥᱚᱢᱚᱭᱮᱢ ᱢᱮᱱ ᱠᱟᱣᱫᱟ ᱟᱨᱮᱢ ᱮᱢ ᱠᱟᱣᱫᱟ ᱱᱚᱣᱟ ᱥᱚᱢᱚᱭ ᱚᱠᱛᱮ, ᱟᱨ ᱤᱥᱥᱚᱨᱟᱜ ᱠᱟᱛᱷᱟ ᱫᱚᱢ ᱢᱮᱫ ᱞᱩᱛᱩᱨᱟᱜ ᱠᱟᱱᱟ᱾ ᱚᱱᱟ ᱤᱭᱟᱹᱛᱮ ᱛᱮᱦᱮᱧ ᱫᱚ ᱥᱟᱹᱨᱤᱜᱮ ᱡᱟ ᱩᱰᱤᱡ ᱜᱮ ᱟᱢᱟᱜ ᱡᱤᱭᱚᱱ ᱨᱮ ᱤᱥᱥᱚᱨᱟᱜ ᱫᱟᱭᱟ ᱢᱮᱱᱟᱜᱼᱟ ᱟᱨᱮ ᱚᱣᱟᱨ ᱢᱮ ᱞᱟᱹᱜᱤᱫ᱾ ᱪᱮᱫᱟᱜ ᱛᱮ ᱟᱢᱟᱜ ᱢᱮᱫ ᱟᱨ ᱞᱩᱛᱩᱨ ᱫᱚ ᱤᱥᱥᱚᱨᱟᱜ ᱠᱟᱛᱷᱟ ᱥᱮᱫ ᱮᱢ ᱚᱰᱟᱣ ᱠᱟᱜᱼᱟ᱾ ᱱᱚᱜᱼᱚᱭ ᱮᱢ ᱧᱮᱞᱮᱫ ᱠᱟᱱ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱴᱤᱢ ᱨᱮᱫᱚ ᱠᱚᱭᱡᱚᱝ ᱨᱮᱭᱟᱜ 24 ᱜᱷᱚᱱᱴᱟ ᱥᱟᱨᱵᱷᱤᱥ ᱪᱟᱞᱟᱜ ᱠᱟᱱᱟ ᱟᱨ ᱟᱹᱰᱤ ᱟᱭᱢᱟ ᱵᱚᱭᱦᱟ ᱢᱤᱥᱨᱟ ᱠᱚ ᱡᱚᱲᱟᱣ ᱠᱟᱱᱟ ᱟᱨ ᱟᱠᱚᱣᱟᱜ ᱱᱮᱦᱚᱨ ᱠᱚ ᱫᱚᱦᱚ ᱠᱟᱜᱼᱟ ᱟᱨ ᱩᱱᱠᱩ ᱤᱥᱥᱚᱨᱟᱜ ᱦᱚᱨ ᱨᱮ ᱟᱹᱰᱤ ᱨᱟᱹᱥᱠᱟᱹ ᱥᱟᱞᱟᱜ ᱤᱥᱥᱚᱨ ᱫᱚᱭ ᱫᱚᱦᱚ ᱠᱟᱜ ᱠᱚᱣᱟ ᱟᱨ ᱠᱚ ᱛᱟᱲᱟᱢ ᱫᱟ᱾ ᱫᱤᱱᱟᱹᱢ ᱫᱤᱱ ᱜᱮ ᱢᱚᱡᱽ ᱛᱮ ᱵᱤᱛᱟᱹᱜ ᱠᱟᱱ ᱛᱟᱠᱚᱣᱟ ᱟᱨ ᱡᱚᱛᱚ ᱠᱟᱢ ᱠᱟᱡᱽ ᱨᱮ ᱤᱥᱥᱚᱨᱮ ᱜᱚᱲᱚ ᱟᱠᱚ ᱠᱟᱱᱟ᱾ ᱛᱮᱦᱮᱧᱟᱜ ᱱᱚᱣᱟ ᱦᱩᱰᱤᱧ ᱢᱟᱪᱷᱟ ᱵᱷᱤᱰᱤᱭᱳ ᱨᱮᱫᱚᱧ ᱵᱟᱰᱟᱭ ᱦᱚᱪᱚ ᱵᱚᱱᱟ, ᱢᱤᱫᱴᱮᱱ ᱢᱟᱹᱥᱤ ᱵᱚᱭᱦᱟ ᱢᱤᱥᱨᱟ ᱤᱥᱥᱚᱨᱟᱜ ᱠᱟᱛᱷᱟ ᱪᱤᱠᱟᱛᱮᱭ ᱫᱤᱥᱟᱹ ᱫᱚᱦᱚ ᱫᱟᱲᱮᱭᱟᱜᱼᱟ ᱟᱨ ᱚᱱᱟ ᱠᱟᱛᱷᱟ ᱨᱮᱭᱟᱜ ᱵᱷᱚᱨ ᱟᱨ ᱥᱟᱹᱦᱟᱹᱭ ᱫᱚ ᱪᱤᱠᱟᱛᱮᱭ ᱧᱟᱢᱟ? ᱪᱮᱫ ᱚᱱᱠᱟᱱᱟᱜ ᱩᱯᱟᱹᱭ ᱢᱮᱱᱟᱜᱼᱟ ᱡᱮ ᱠᱤ ᱚᱱᱟ ᱤᱥᱥᱚᱨᱟᱜ ᱠᱟᱛᱷᱟᱭ ᱟᱸᱡᱚᱢ ᱟᱨᱮ ᱪᱮᱫ? ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮᱭᱟ ᱟᱨ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮᱠᱚ ᱫᱚᱦᱚᱭᱮᱫᱟ ᱟᱨ ᱟᱸᱡᱚᱢ ᱥᱟᱱᱟᱭᱮᱫ ᱠᱚ ᱠᱟᱱᱟ᱾ ᱟᱫᱚ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱫᱟᱭᱟ ᱠᱟᱛᱮ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱟᱨ ᱵᱟᱝᱠᱷᱟᱡ ᱧᱮᱞ ᱦᱩᱭ ᱞᱮᱱᱠᱷᱟᱡ ᱤᱥᱥᱚᱨᱟᱜ ᱠᱟᱛᱷᱟ ᱫᱚ ᱡᱚᱛᱚ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱫᱚ ᱟᱹᱰᱤ ᱢᱚᱡᱽ ᱟᱹᱛ ᱟᱨ ᱚᱠᱛᱮ ᱟᱢᱮᱢ ᱧᱟᱢ ᱠᱟᱜᱼᱟ ᱤᱥᱥᱚᱨᱟᱜ ᱠᱟᱛᱷᱟ ᱟᱸᱡᱚᱢ ᱞᱟᱹᱜᱤᱫ᱾ ᱟᱫᱚ ᱛᱤᱦᱤᱧᱟᱜ ᱮᱦᱚᱵ ᱨᱮ ᱪᱮᱫ ᱞᱮᱠᱟᱧ ᱞᱟᱹᱭᱟᱫ ᱵᱚᱱᱟ, ᱢᱤᱫᱴᱤᱡ ᱢᱟᱹᱥᱤ ᱵᱚᱭᱦᱟ ᱢᱤᱥᱨᱟ ᱪᱤᱠᱟᱛᱮ ᱤᱥᱥᱚᱨᱟᱜ ᱠᱟᱛᱷᱟ ᱨᱮᱭᱟᱜ ᱵᱷᱚᱨ ᱟᱨ ᱥᱟᱹᱦᱟᱹᱭᱮ ᱧᱟᱢᱟ? ᱛᱚᱵᱮ ᱚᱱᱟ ᱨᱮᱭᱟᱜ ᱩᱯᱟᱹᱭ ᱫᱚ ᱱᱚᱝᱠᱟ ᱠᱟᱱᱟ, ᱛᱤᱱᱨᱮ ᱟᱢ ᱡᱟᱦᱟᱸᱭ ᱤᱥᱥᱚᱨ ᱨᱮᱱ ᱜᱩᱛᱤ ᱠᱚ ᱦᱚᱛᱮᱛᱮ ᱤᱥᱥᱚᱨᱟᱜ ᱠᱟᱛᱷᱟᱢ ᱟᱸᱡᱚᱢ ᱫᱟ, ᱥᱮ ᱠᱟᱹᱞᱤᱥᱤᱭᱟᱹ ᱨᱮᱢ ᱟᱸᱡᱚᱢ ᱫᱟ, ᱥᱮ ᱡᱟᱦᱟᱱᱟᱜ ᱠᱚᱭᱡᱚᱝ ᱢᱤᱴᱤᱝ ᱨᱮᱢ ᱟᱸᱡᱚᱢ ᱫᱟ, ᱥᱮ ᱡᱟᱦᱟᱸ ᱨᱮᱯᱮ ᱡᱟᱨᱣᱟᱜ ᱠᱟᱱᱟ, ᱚᱸᱰᱮ ᱤᱥᱚᱨ ᱨᱮᱱ ᱜᱩᱛᱤ ᱠᱚ ᱤᱥᱚᱨᱟᱜ ᱠᱟᱛᱷᱟ ᱠᱚ ᱞᱟᱹᱭ ᱫᱟ, ᱛᱤᱱᱨᱮ ᱟᱢᱮᱢ ᱟᱸᱡᱚᱢ ᱫᱟ, ᱯᱟᱲᱦᱟᱣ ᱨᱮᱭᱟᱜ ᱢᱟ ᱥᱚᱢᱚᱭ ᱵᱟᱹᱱᱩᱜ, ᱦᱟᱱᱛᱮ ᱱᱟᱛᱮ ᱧᱤᱨ ᱵᱟᱲᱟᱭ ᱨᱮᱢ ᱛᱟᱦᱮᱱ ᱠᱟᱱᱟ, ᱚᱱᱟ ᱤᱭᱟᱹᱛᱮ ᱟᱢ ᱴᱷᱮᱱ ᱟᱹᱛ ᱟᱨ ᱚᱠᱛᱮ ᱠᱚ ᱵᱟᱹᱱᱩᱜᱼᱟ᱾ ᱟᱫᱚ ᱤᱥᱚᱨᱟᱜ ᱠᱟᱛᱷᱟ ᱛᱤᱱᱨᱮ ᱟᱢᱮᱢ ᱟᱸᱡᱚᱢ ᱫᱟ, ᱚᱱᱟ ᱫᱚ ᱟᱢᱟᱜ ᱢᱚᱱᱮ ᱢᱚᱱᱮᱛᱮ ᱨᱚᱲ ᱢᱮ, ᱟᱨ ᱱᱚᱝᱠᱟ ᱦᱚᱸ ᱠᱩᱨᱩᱢᱩᱴᱩᱭ ᱢᱮ, ᱚᱱᱟ ᱪᱮᱫ ᱠᱟᱛᱷᱟ ᱚᱸᱰᱮ ᱯᱟᱲᱦᱟᱣ ᱠᱮᱫᱟ, ᱚᱱᱟ ᱜᱮ ᱨᱚᱲ ᱨᱮᱭᱟᱜ ᱟᱨᱦᱚᱸ ᱠᱩᱨᱩᱢᱩᱴᱩᱭ ᱢᱮ᱾ ᱟᱨ ᱚᱲᱟᱜ ᱦᱤᱡᱩᱜ ᱢᱮ, ᱟᱢ ᱢᱚᱛᱚᱡ ᱫᱩᱲᱩᱵ ᱢᱮ, ᱟᱨ ᱛᱤ ᱡᱚᱲᱟᱣ ᱠᱟᱛᱮ ᱱᱚᱝᱠᱟ ᱤᱥᱚᱨ ᱴᱷᱮᱡ ᱢᱮᱛᱟᱜ ᱢᱮ, ᱟᱢᱟᱜ ᱢᱚᱱ ᱚᱱᱛᱚᱨ ᱛᱮ ᱤᱥᱚᱨ ᱴᱷᱮᱡ ᱟᱹᱰᱤ ᱵᱷᱚᱠᱛᱤ ᱥᱟᱞᱟᱜ, ᱟᱹᱰᱤ ᱱᱮᱢᱨᱚᱛ ᱥᱟᱞᱟᱜ ᱩᱱᱤ ᱤᱥᱚᱨ ᱴᱷᱮᱡ ᱵᱤᱥᱣᱟᱹᱥ ᱠᱟᱛᱮ ᱠᱚᱭ ᱡᱚᱝ ᱢᱮ᱾ ᱚᱱᱟ ᱪᱮᱫ ᱠᱟᱛᱷᱟᱢ ᱟᱸᱡᱚᱢ ᱠᱟᱜ, ᱚᱱᱟ ᱞᱟᱹᱜᱤᱫ, ᱮ ᱤᱥᱚᱨ ᱵᱟᱵᱟ, ᱛᱤᱦᱤᱧ ᱟᱢ ᱴᱷᱮᱡ ᱤᱧ ᱱᱮᱦᱚᱨᱚᱜ ᱠᱟᱱᱟ, ᱟᱢ ᱴᱷᱮᱡ ᱤᱧ ᱠᱚᱭ ᱡᱚᱝ ᱠᱟᱱᱟ, ᱛᱤᱦᱤᱧ ᱚᱠᱟ ᱤᱥᱚᱨ ᱨᱮᱱ ᱜᱩᱛᱤ ᱦᱚᱛᱮ ᱛᱮ ᱥᱮ ᱜᱤᱨᱡᱟᱹ ᱢᱟᱱᱰᱤᱨ ᱨᱮ ᱚᱠᱟ ᱠᱟᱛᱷᱟᱧ ᱟᱸᱡᱚᱢ ᱠᱮᱫ, ᱚᱱᱟ ᱠᱟᱛᱷᱟ ᱫᱚ ᱡᱮᱢᱚᱱᱤᱧ ᱪᱮᱫ᱾ ᱟᱨ ᱚᱱᱟ ᱵᱟᱵᱚᱛ ᱨᱮ ᱟᱢ ᱦᱩᱫᱤᱥ ᱢᱮ ᱫᱩᱲᱩᱵ ᱠᱟᱛᱮ᱾ ᱚᱱᱟ ᱞᱟᱹᱜᱤᱫ ᱢᱤᱫ ᱜᱷᱟᱹᱲᱤ ᱥᱚᱢᱚᱭ ᱮᱢᱚᱜ ᱢᱮ ᱟᱢ, ᱠᱚᱢ ᱥᱮ ᱠᱚᱢ ᱟᱫᱷᱟ ᱜᱷᱚᱱᱴᱟ, 1 ᱜᱷᱚᱱᱴᱟ ᱴᱟᱭᱤᱢ ᱮᱢᱚᱜ ᱦᱩᱭᱩᱜ ᱛᱟᱢᱟ᱾ ᱟᱨ ᱚᱱᱟ ᱵᱟᱵᱚᱛ ᱨᱮ ᱦᱩᱫᱤᱥ ᱢᱮ, ᱱᱚᱝᱠᱟ ᱦᱩᱫᱤᱥ ᱢᱮ, ᱤᱥᱚᱨ ᱨᱮᱱ ᱜᱩᱛᱤ ᱚᱱᱟ ᱠᱟᱛᱷᱟᱭ ᱞᱟᱹᱭ ᱠᱮᱫᱟ, ᱚᱱᱟ ᱵᱟᱵᱚᱛ ᱨᱮ ᱦᱩᱫᱤᱥ ᱢᱮ ᱢᱤᱫᱴᱮᱱ᱾ ᱚ, ᱱᱚᱰᱮ ᱱᱚᱝᱠᱟᱱᱟᱜ ᱜᱷᱚᱴᱚᱱᱟ ᱦᱩᱭ ᱞᱮᱱᱟ, ᱡᱤᱥᱩ ᱢᱟᱹᱥᱤ ᱫᱚ ᱱᱤᱱᱟᱹᱜ ᱦᱟᱦᱟᱲᱟ ᱠᱟᱹᱢᱤ ᱥᱚᱫᱚᱨ ᱠᱮᱫᱟ, ᱡᱤᱥᱩ ᱢᱟᱹᱥᱤ ᱫᱚ ᱩᱱᱤ ᱠᱟᱬᱟ ᱦᱚᱲᱮ ᱧᱮᱞ ᱦᱚᱪᱚ ᱠᱮᱫᱮᱭᱟ᱾ ᱟᱫᱚ ᱢᱟ ᱠᱟᱬᱟ ᱦᱚᱲ ᱫᱚ ᱛᱤᱱᱟᱹᱜ ᱮ ᱯᱟᱹᱛᱭᱟᱹᱣ ᱞᱮᱱᱟ, ᱛᱤᱱᱟᱹᱜ ᱮ ᱵᱤᱥᱣᱟᱹᱥ ᱞᱮᱱᱟ᱾ ᱚᱱᱮ ᱚᱱᱠᱟᱱᱟᱜ ᱵᱤᱥᱣᱟᱹᱥ ᱤᱧ ᱦᱚᱸᱧ ᱧᱟᱢ ᱞᱮᱠᱷᱟᱱ, ᱛᱤᱦᱤᱧ ᱦᱚᱸ ᱤᱧ ᱦᱚᱸᱧ ᱠᱩᱨᱩᱢᱩᱴᱩᱭᱟ ᱚᱱᱠᱟᱱ ᱡᱮᱢᱚᱱᱤᱧ ᱵᱤᱥᱣᱟᱹᱥᱚᱜ᱾ ᱟᱨ ᱡᱤᱥᱩ ᱢᱟᱹᱥᱤ ᱫᱚ ᱛᱤᱱᱟᱹᱜ ᱫᱩᱞᱟᱹᱲ ᱤᱫᱤ ᱠᱟᱱ ᱛᱟᱦᱮᱸᱜᱼᱟ, ᱩᱱᱤ ᱠᱟᱬᱟ ᱦᱚᱲ ᱵᱟᱭ ᱟᱹᱲᱤᱥ ᱤᱫᱤᱭᱟ᱾ ᱛᱤᱱᱟᱹᱜ ᱛᱚᱵᱮ ᱫᱩᱞᱟᱹᱲ ᱢᱮᱱᱟᱜᱼᱟ ᱤᱥᱚᱨᱟᱜ ᱫᱚ᱾ ᱚᱱᱟ ᱠᱚ ᱵᱟᱵᱚᱛ ᱨᱮ ᱚᱱᱠᱟ ᱦᱩᱫᱤᱥᱚᱜ ᱢᱮ, ᱥᱮ ᱚᱱᱟ ᱠᱟᱛᱷᱟ ᱫᱚ ᱟᱨ ᱮᱴᱟᱜ ᱵᱤᱥᱚᱭ ᱛᱮ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱟᱢ ᱦᱩᱫᱤᱥᱚᱜ ᱢᱮ, ᱦᱩᱫᱤᱥ ᱢᱮ, ᱟᱨᱦᱚᱸ ᱢᱩᱪᱟᱹᱫ ᱨᱮ ᱢᱤᱫ ᱫᱚᱢ ᱠᱚᱭ ᱡᱚᱝ ᱢᱮ᱾ ᱚᱱᱠᱟ ᱜᱮ ᱫᱚᱥᱟᱨ ᱦᱤᱞᱳᱜ ᱦᱚᱸ ᱚᱱᱠᱟ ᱚᱱᱟ ᱦᱩᱫᱤᱥ ᱢᱮ, ᱟᱨᱦᱚᱸ ᱠᱚᱭ ᱡᱚᱝ ᱢᱮ᱾ ᱛᱚᱵᱮ ᱟᱢᱟᱜ ᱡᱤᱭᱚᱱ ᱨᱮᱭᱟᱜ ᱥᱮ ᱯᱨᱚᱛᱤᱫᱤᱱ ᱨᱮᱭᱟᱜ ᱢᱤᱫᱴᱮᱱ ᱨᱩᱴᱤᱱ ᱵᱮᱱᱟᱜᱼᱟ, ᱚᱱᱟ ᱱᱤᱭᱚᱢ ᱚᱱᱩᱥᱟᱨ ᱚᱱᱟ ᱵᱮᱱᱟᱜᱼᱟ᱾ ᱟᱨ ᱚᱱᱟ ᱫᱚ ᱱᱤᱭᱚᱢ ᱵᱮᱱᱟᱜᱼᱟ, ᱟᱨ ᱚᱱᱟ ᱫᱚ ᱵᱟᱢ ᱦᱤᱲᱤᱧᱟ ᱟᱢ᱾ ᱪᱮᱫ ᱞᱮᱠᱟ ᱟᱵᱚ ᱚᱲᱟᱜ ᱨᱮ ᱥᱤᱨᱯᱤᱧ ᱥᱤᱧ ᱵᱟᱵᱚᱱ ᱦᱤᱲᱤᱧ ᱫᱟ, ᱥᱮ ᱚᱱᱟ ᱫᱟᱠᱟᱭ ᱫᱟᱵᱚᱱ, ᱚᱱᱟ ᱫᱟᱠᱟ ᱰᱮᱠᱪᱤ, ᱫᱟᱠᱟ ᱞᱩ ᱠᱟᱛᱮ ᱚᱱᱟ ᱰᱷᱟᱠᱠᱚᱱ ᱥᱮ ᱚᱱᱟ ᱰᱷᱟᱠᱠᱚᱱ ᱚᱠᱟ ᱢᱮᱱᱟᱜ, ᱚᱱᱟ ᱰᱷᱟᱠᱠᱚᱱ ᱫᱚᱦᱚ ᱵᱟᱵᱚᱱ ᱦᱤᱲᱤᱧ ᱫᱟ᱾ ᱪᱮᱫᱟᱜ ᱵᱟᱵᱚᱱ ᱦᱤᱲᱤᱧ ᱫᱟ? ᱪᱮᱫᱟᱜ ᱛᱮ ᱡᱩᱫᱤ ᱵᱟᱵᱚᱱ ᱰᱷᱟᱠᱠᱚᱱ ᱠᱷᱟᱡ ᱡᱚᱵᱽᱨᱟ ᱠᱚ ᱧᱩᱨᱩᱜᱼᱟ ᱥᱮ ᱡᱟᱦᱟᱱ ᱠᱚᱠᱚ ᱵᱚᱞᱚᱜᱼᱟ᱾ ᱚᱱᱟ ᱤᱭᱟᱹᱛᱮ ᱚᱸᱰᱮᱢ ᱰᱷᱟᱠᱠᱚᱱ ᱫᱟ, ᱡᱮᱢᱚᱱ ᱢᱚᱡᱽ ᱛᱟᱦᱮᱱ ᱛᱟᱢ ᱟᱢᱟᱜ ᱫᱟᱠᱟ᱾ ᱥᱤᱨᱯᱤᱧᱮᱢ ᱥᱤᱧ ᱫᱟ, ᱡᱮᱢᱚᱱ ᱱᱚᱣᱟ ᱟᱢ ᱫᱚ ᱚᱱᱟ ᱱᱤᱭᱚᱢ ᱵᱮᱱᱟᱣ ᱩᱛᱟᱹᱨ ᱠᱟᱱᱟ, ᱟᱢᱟᱜ ᱡᱤᱭᱚᱱ ᱨᱮ ᱥᱤᱧ ᱠᱟᱜ ᱦᱩᱭᱩᱜᱼᱟ, ᱡᱮᱢᱚᱱ ᱮᱴᱟᱜ ᱠᱚ ᱡᱟᱦᱟᱸᱭ ᱵᱟᱠᱚ ᱦᱮᱡ ᱫᱟᱲᱮᱭᱟᱜ᱾ ᱚᱱᱠᱟ ᱜᱮ ᱚᱱᱟ ᱤᱥᱥᱚᱨᱟᱜ ᱠᱟᱛᱷᱟ ᱚᱠᱟᱢ ᱟᱸᱡᱚᱢᱮᱫ ᱠᱟᱱ, ᱚᱱᱟ ᱵᱟᱵᱚᱛ ᱨᱮ ᱦᱩᱫᱤᱥ ᱜᱟᱱᱰᱚᱱ ᱢᱮ, ᱦᱩᱫᱤᱥ ᱜᱟᱱᱰᱚᱱ ᱢᱮ ᱟᱨ ᱠᱚᱭ ᱡᱚᱝ ᱢᱮ ᱤᱥᱥᱚᱨ ᱴᱷᱮᱡ, ᱮᱦᱚᱵ ᱨᱮ ᱢᱤᱫ ᱫᱚᱢ, ᱢᱩᱪᱟᱹᱫ ᱨᱮ ᱢᱤᱫ ᱫᱚᱢ᱾ ᱧᱮᱞᱟᱢ, ᱟᱢᱮᱢ ᱱᱚᱝᱠᱟ ᱞᱮᱠᱷᱟᱡ ᱡᱚᱛᱚᱣᱟᱜ ᱠᱟᱛᱷᱟ, ᱡᱟᱣ ᱦᱟᱯᱛᱟ ᱚᱠᱟ ᱟᱢᱮᱢ ᱪᱮᱫ ᱫᱟ ᱢᱤᱢᱤᱫ ᱣᱟᱪᱚᱱ, ᱚᱱᱟ ᱠᱚᱫᱚ ᱟᱢᱮᱢ ᱵᱩᱡᱷᱟᱹᱣ ᱫᱟᱲᱮᱭᱟᱜᱼᱟ᱾ ᱟᱨ ᱚᱱᱟ ᱠᱷᱚᱱ ᱤᱥᱥᱚᱨ ᱪᱮᱫ ᱮ ᱢᱮᱱᱫᱟ, ᱚᱱᱟ ᱠᱷᱚᱡ ᱟᱢ ᱫᱚ ᱵᱷᱚᱨ ᱟᱨ ᱥᱟᱹᱦᱟᱹᱭ ᱤᱥᱥᱚᱨᱮ ᱮᱢᱟᱢᱟ᱾ ᱤᱥᱥᱚᱨ ᱪᱮᱫᱟᱜ ᱮ ᱮᱢᱟᱢᱟ? ᱪᱮᱫᱟᱜ ᱛᱮ ᱤᱥᱥᱚᱨᱟᱜ ᱠᱟᱛᱷᱟ ᱞᱟᱹᱜᱤᱫ ᱟᱢ ᱥᱚᱢᱚᱭᱮᱢ ᱮᱢ ᱠᱟᱱᱟ᱾ ᱟᱢᱟᱜ ᱠᱟᱹᱢᱤ ᱠᱚ ᱦᱤᱲᱤᱧ ᱠᱟᱛᱮ 1 ᱜᱷᱚᱱᱴᱟ, ᱟᱫᱷᱟ ᱜᱷᱚᱱᱴᱟ ᱟᱢ ᱴᱟᱭᱤᱢ ᱮᱢ ᱮᱢ ᱠᱟᱱᱟ᱾ ᱦᱩᱫᱤᱥ ᱠᱟᱜ ᱟᱢ, ᱟᱢᱟᱜ ᱦᱩᱫᱤᱥ ᱫᱚ ᱯᱚᱭᱥᱟ ᱥᱮᱫ ᱦᱚᱸ ᱥᱮᱱ ᱫᱟᱲᱮ ᱠᱚᱜᱼᱟ, ᱚᱱᱛᱮ ᱵᱟᱢ ᱤᱫᱤ ᱞᱮᱫᱟ᱾ ᱟᱢᱟᱜ ᱦᱩᱫᱤᱥ ᱫᱚ ᱟᱢᱟᱜ ᱠᱷᱮᱛ ᱥᱮᱫ ᱦᱚᱸ ᱥᱮᱱ ᱫᱟᱲᱮ ᱠᱚᱜᱼᱟ, ᱚᱱᱛᱮ ᱵᱟᱢ ᱤᱫᱤ ᱞᱮᱫᱟ᱾ ᱟᱢᱟᱜ ᱦᱩᱫᱤᱥ ᱫᱚ ᱮᱴᱟᱜ ᱠᱟᱹᱢᱤ ᱠᱚ ᱦᱮᱱᱟᱜ ᱛᱟᱢᱟ, ᱦᱟᱱᱛᱮ ᱱᱟᱛᱮ ᱟᱛᱳ ᱨᱮ, ᱦᱟᱱᱟ ᱴᱚᱞᱟ ᱨᱮ, ᱱᱟᱣᱟ ᱴᱚᱞᱟ ᱨᱮ, ᱦᱟᱸᱰᱮ ᱪᱟᱞᱟᱜ ᱦᱩᱭᱩᱜᱼᱟ, ᱱᱟᱸᱰᱮ ᱪᱟᱞᱟᱜ ᱦᱩᱭᱩᱜᱼᱟ᱾ ᱚᱱᱟ ᱠᱚ ᱠᱟᱹᱢᱤ ᱦᱤᱲᱤᱧ ᱠᱟᱛᱮ ᱤᱥᱥᱚᱨ ᱴᱷᱮᱡ 1 ᱜᱷᱚᱱᱴᱟ, ᱟᱫᱷᱟ ᱜᱷᱚᱱᱴᱟ ᱴᱟᱭᱤᱢ ᱮᱢ ᱮᱢ ᱠᱟᱜᱼᱟ᱾ ᱪᱮᱫᱟᱜ ᱛᱮ ᱩᱱᱤᱭᱟᱜ ᱠᱟᱛᱷᱟ ᱞᱟᱹᱜᱤᱫ ᱟᱢᱮᱢ ᱫᱟᱱ ᱠᱟᱱᱟ᱾ ᱟᱫᱚ ᱟᱢ ᱤᱥᱥᱚᱨ ᱚᱱᱟ ᱠᱟᱛᱷᱟ ᱨᱮᱭᱟᱜ ᱵᱷᱚᱨ ᱟᱨ ᱥᱟᱹᱦᱟᱹᱭ ᱮᱢᱟᱢᱟ᱾ ᱟᱨ ᱚᱱᱠᱟ ᱞᱮᱠᱟᱛᱮ ᱟᱢᱟᱜ ᱜᱷᱟᱨᱚᱸᱡᱽ ᱫᱚ ᱟᱹᱰᱤ ᱢᱚᱡᱽ ᱜᱷᱟᱨᱚᱸᱡᱽ ᱵᱮᱱᱟᱜᱼᱟ᱾ ᱟᱨ ᱱᱚᱝᱠᱟ ᱞᱮᱠᱟᱛᱮ ᱚᱱᱟ ᱤᱥᱥᱚᱨ ᱠᱟᱛᱷᱟ ᱫᱚ ᱵᱟᱢ ᱦᱤᱲᱤᱧ ᱫᱟᱲᱮᱭᱟᱜᱼᱟ᱾ ᱪᱮᱫ ᱞᱮᱠᱟ ᱟᱢᱟᱜ ᱜᱷᱟᱨᱚᱸᱡᱽ ᱨᱮᱭᱟᱜ ᱢᱤᱢᱤᱫ ᱠᱟᱹᱢᱤ ᱠᱚᱫᱚ ᱟᱢ ᱵᱟᱢ ᱦᱤᱲᱤᱧ ᱫᱟ, ᱱᱤᱭᱚᱢ ᱠᱮ ᱚᱱᱩᱥᱟᱨ ᱪᱮᱫ ᱞᱮᱠᱟ ᱠᱟᱱᱟ ᱚᱱᱠᱟ ᱜᱮᱢ ᱠᱟᱹᱢᱤᱭᱮᱫᱟ᱾ ᱴᱟᱭᱤᱢ ᱨᱮ ᱡᱚᱢ, ᱚᱱᱟ ᱫᱟᱠᱟ ᱢᱚᱡᱽ ᱛᱮ ᱫᱚᱦᱚ, ᱞᱟᱭᱤᱴ ᱡᱩᱞ, ᱥᱤᱨᱯᱤᱧ ᱥᱤᱧ, ᱫᱤᱱᱟᱹᱢ ᱫᱤᱱ ᱯᱮ ᱡᱚᱜ ᱥᱟᱯᱷᱟᱭᱮᱫᱟ, ᱦᱟᱱᱟ ᱫᱚ ᱦᱟᱸᱰᱮ ᱫᱚᱦᱚᱭ ᱦᱩᱭᱩᱜᱼᱟ, ᱱᱚᱣᱟ ᱱᱟᱸᱰᱮ ᱫᱚᱦᱚᱭ ᱦᱩᱭᱩᱜᱼᱟ, ᱯᱨᱚᱛᱮᱠ ᱡᱤᱱᱤᱥ ᱚᱠᱟ ᱠᱚᱨᱮ ᱫᱚᱦᱚᱭ ᱦᱩᱭᱩᱜᱼᱟ, ᱚᱱᱟ ᱡᱚᱛᱚ ᱦᱚᱲ ᱯᱮ ᱵᱟᱰᱟᱭᱟ᱾ ᱟᱨᱮᱢ ᱧᱮᱞᱟ, ᱫᱚᱦᱚ ᱛᱤᱥ ᱟᱢᱮᱢ ᱦᱟᱱᱛᱮ ᱱᱟᱛᱮᱭᱮᱫᱟ, ᱩᱱ ᱡᱚᱠᱷᱮᱡ ᱵᱟᱯᱮ ᱧᱟᱢ ᱮᱫᱟ᱾ ᱚᱱᱠᱟ ᱠᱟᱱ ᱜᱮᱭᱟ ᱤᱥᱥᱚᱨᱟᱜ ᱠᱟᱛᱷᱟ ᱦᱚᱸ᱾ ᱚᱱᱟ ᱢᱚᱡᱽ ᱛᱮ ᱥᱟᱶᱦᱟᱭ ᱢᱮ, ᱚᱱᱟ ᱵᱟᱵᱚᱛ ᱨᱮ ᱴᱟᱭᱤᱢ ᱮᱢᱚᱜ ᱢᱮ, ᱥᱚᱢᱚᱭ ᱮᱢᱚᱜ ᱢᱮ, ᱦᱩᱫᱤᱥ ᱢᱮ, ᱜᱟᱱᱰᱚᱱ ᱢᱮ᱾ ᱟᱫᱚ ᱚᱱᱟ ᱠᱟᱛᱷᱟ ᱨᱮᱭᱟᱜ ᱤᱥᱥᱚᱨ ᱵᱷᱚᱨ ᱟᱨ ᱥᱟᱹᱦᱟᱹᱭ ᱮᱢᱟᱢᱟ᱾ ᱪᱮᱫᱟᱜ ᱛᱮ ᱤᱥᱥᱚᱨ ᱢᱟ ᱟᱢᱮ ᱧᱮᱞᱮᱫ ᱢᱮᱭᱟ ᱢᱤᱫ ᱨᱚᱠᱚᱢ, ᱠᱤ ᱩᱱᱤᱭᱟᱜ ᱠᱟᱛᱷᱟ ᱞᱟᱹᱜᱤᱫ ᱟᱢᱮᱢ ᱦᱩᱫᱤᱥᱚᱜ ᱠᱟᱱᱟ, ᱩᱱᱤᱭᱟᱜ ᱠᱟᱛᱷᱟ ᱞᱟᱹᱜᱤᱫ ᱟᱢᱮᱢ ᱱᱮᱦᱚᱨᱚᱜ ᱠᱟᱱᱟ ᱩᱱᱤ ᱴᱷᱮᱡ, ᱚᱱᱟ ᱠᱚ ᱡᱚᱛᱚᱭ ᱧᱮᱞ ᱮᱫᱟ᱾ ᱟᱫᱚ ᱚᱱᱟ ᱨᱮᱭᱟᱜ ᱵᱷᱚᱨ ᱥᱟᱹᱦᱟᱹᱭ ᱫᱚ ᱟᱢ ᱠᱷᱟᱹᱴᱤ ᱜᱮᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱢᱟ ᱱᱚᱝᱠᱟ ᱞᱮᱜᱟᱭ ᱢᱮ ᱟᱢ᱾ ᱟᱢ ᱫᱚ ᱱᱚᱣᱟ ᱵᱷᱤᱰᱤᱭᱳ ᱡᱟᱦᱟᱸ ᱠᱷᱚᱡ ᱜᱮᱢ ᱧᱮᱞᱮᱫ ᱠᱟᱱ, ᱡᱟᱦᱟᱸ ᱞᱮᱠᱟᱱ ᱡᱟᱭᱜᱟ ᱠᱷᱚᱡ ᱜᱮᱢ ᱧᱮᱞᱮᱫ ᱠᱟᱱ, ᱟᱫᱚ ᱟᱞᱚᱢ ᱦᱩᱫᱤᱥᱟ ᱟᱞᱮ ᱴᱚᱴᱷᱟ ᱨᱮᱫᱚ ᱥᱮ ᱟᱞᱮ ᱟᱹᱛᱩ ᱨᱮᱫᱚ ᱥᱮ ᱟᱞᱮ ᱴᱚᱞᱟ ᱨᱮᱫᱚ ᱥᱮ ᱟᱞᱮᱭᱟᱜ ᱜᱷᱟᱨᱚᱸᱡᱽ ᱨᱮᱫᱚ ᱤᱥᱥᱚᱨ ᱫᱚ ᱵᱟᱭ ᱫᱟᱭᱟᱜ ᱠᱟᱱᱟ ᱩᱱᱟᱹᱜ ᱫᱚ, ᱥᱮ ᱵᱟᱹᱱᱩᱭᱟ ᱤᱥᱥᱚᱨ ᱱᱚᱰᱮ, ᱚᱱᱠᱟᱱ ᱠᱟᱛᱷᱟ ᱵᱟᱝ ᱠᱟᱱᱟ᱾ ᱠᱷᱟᱹᱴᱤ ᱜᱮ ᱟᱢᱟᱜ ᱜᱷᱟᱨᱚᱸᱡᱽ ᱨᱮᱦᱚᱸ ᱤᱥᱥᱚᱨ ᱢᱮᱱᱟᱭᱟ, ᱟᱯᱮ ᱴᱚᱞᱟ ᱨᱮᱦᱚᱸ ᱤᱥᱥᱚᱨ ᱢᱮᱱᱟᱭᱟ, ᱟᱯᱮ ᱟᱹᱛᱩ ᱨᱮᱦᱚᱸ ᱤᱥᱥᱚᱨᱟᱜ ᱫᱟᱭᱟ ᱢᱮᱱᱟᱜᱼᱟ, ᱟᱯᱮᱭᱟᱜ ᱚᱱᱟ ᱫᱤᱥᱚᱢ ᱨᱮᱦᱚᱸ, ᱟᱯᱮᱭᱟᱜ ᱚᱱᱟ ᱨᱟᱡᱽ ᱨᱮᱦᱚᱸ ᱤᱥᱥᱚᱨᱟᱜ ᱫᱟᱭᱟ ᱢᱮᱱᱟᱜᱼᱟ᱾ ᱟᱢ ᱚᱠᱟ ᱴᱷᱮᱱ ᱛᱟᱦᱮᱱ ᱠᱟᱱᱟ, ᱚᱸᱰᱮ ᱤᱥᱥᱚᱨ ᱢᱮᱱᱟᱭᱟ, ᱢᱮᱱᱠᱷᱟᱱ ᱥᱮᱸᱫᱽᱨᱟ ᱵᱟᱢ ᱵᱟᱰᱟᱭ ᱠᱟᱱᱟ᱾ ᱩᱱᱤ ᱵᱟᱵᱚᱫ ᱨᱮ ᱥᱚᱢᱚᱭ ᱮᱢᱚᱜ ᱢᱮ, ᱴᱟᱭᱤᱢ ᱮᱢᱚᱜ ᱢᱮ, ᱟᱨ ᱦᱩᱫᱤᱥ ᱢᱮ, ᱜᱟᱱᱰᱚᱱ ᱢᱮ, ᱟᱢ ᱜᱚᱲᱚ ᱟᱨᱮ ᱵᱷᱚᱨ ᱢᱟ, ᱟᱨ ᱩᱱᱤᱭᱟᱜ ᱠᱟᱛᱷᱟ ᱨᱮᱭᱟᱜ ᱛᱤᱱᱟᱹᱜ ᱫᱟᱭᱟ ᱠᱟᱱᱟ, ᱫᱩᱞᱟᱹᱲ ᱠᱟᱱᱟ, ᱡᱚᱛᱚ ᱨᱮᱭᱟᱜ ᱵᱷᱚᱨ ᱟᱨ ᱥᱟᱹᱦᱟᱹᱭ ᱟᱢᱮ ᱮᱢᱟᱣᱟᱢᱟ᱾ ᱤᱥᱥᱚᱨᱟᱜ ᱱᱚᱣᱟ ᱠᱟᱛᱷᱟ ᱛᱮ ᱟᱢ ᱜᱚᱲᱚ ᱟᱨᱮ ᱵᱷᱚᱨᱟᱢ ᱢᱟ, ᱟᱨᱮ ᱫᱟᱭᱟᱣᱟᱢ ᱢᱟ᱾ ᱱᱤᱛ ᱦᱟᱹᱵᱤᱡ ᱱᱚᱜᱼᱚᱭ ᱟᱢᱟᱜ ᱢᱮᱫ ᱞᱩᱛᱩᱨ ᱱᱚᱣᱟ ᱠᱟᱛᱷᱟ ᱥᱮᱫ ᱮᱢ ᱞᱟᱜᱟᱣ ᱠᱮᱫᱟ, ᱚᱱᱟ ᱞᱟᱹᱜᱤᱫ ᱛᱮ ᱱᱚᱣᱟ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨᱟᱢ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱦᱚᱸ ᱠᱚᱭᱚᱜ ᱦᱚᱨ ᱨᱮ ᱛᱟᱦᱮᱱ ᱛᱟᱵᱚᱱ ᱯᱮ, ᱪᱮᱫᱟᱜ ᱛᱮ ᱵᱷᱤᱰᱤᱭᱳ ᱫᱚ ᱡᱟᱣᱜᱮ ᱱᱚᱣᱟ ᱪᱮᱱᱮᱞ ᱠᱷᱚᱱ ᱦᱤᱡᱩᱜ ᱠᱟᱱᱟ ᱟᱨ ᱱᱚᱣᱟ ᱴᱤᱢ ᱠᱷᱚᱱ ᱡᱟᱣᱜᱮ ᱵᱷᱤᱰᱤᱭᱳ ᱞᱮ ᱟᱲᱟᱜ ᱮᱫᱟ᱾ ᱟᱨ ᱚᱱᱟ ᱠᱚ ᱠᱟᱛᱷᱟ ᱟᱸᱡᱚᱢ ᱠᱟᱛᱮ ᱟᱹᱰᱤ ᱟᱭᱢᱟ ᱵᱚᱭᱦᱟ ᱢᱤᱥᱨᱟ ᱠᱚ ᱢᱚᱱᱨᱮ ᱥᱩᱞᱩᱠ ᱥᱟᱱᱛᱤ ᱟᱨ ᱢᱚᱡᱽ ᱠᱚ ᱟᱹᱭᱠᱟᱹᱣ ᱮᱫᱟ ᱟᱨ ᱠᱚ ᱥᱚᱢᱯᱚᱨᱠ ᱮᱫᱟ ᱟᱨ ᱠᱚ ᱨᱮᱡᱤᱥᱴᱨᱮᱥᱚᱱᱚᱜ ᱠᱟᱱᱟ, ᱯᱷᱳᱱ ᱠᱟᱛᱮ ᱠᱚ ᱵᱟᱰᱟᱭ ᱦᱚᱪᱚᱭᱮᱫ ᱞᱮ ᱠᱟᱱᱟ᱾ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ ᱟᱯᱮ ᱡᱚᱛᱚ ᱠᱚ᱾ ᱩᱱ ᱦᱟᱹᱵᱤᱡ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱣᱨᱤ ᱦᱤᱡᱩᱜ ᱦᱟᱹᱵᱤᱡ, ᱢᱟ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱤᱥᱥᱚᱨ ᱵᱟᱵᱟ ᱫᱚ ᱟᱯᱮ ᱜᱚᱲᱚ ᱟᱨᱮ ᱵᱷᱚᱨ ᱯᱮ ᱢᱟ᱾